ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱚᱞᱪᱤᱠᱤ ᱛᱮ ᱵᱤᱰᱤᱳ ᱱᱮᱦᱚᱨ ᱥᱟᱠᱟᱢ ᱠᱚ ᱪᱟᱞ ᱟᱫᱮᱭᱟ ᱯᱟᱨᱜᱟᱱᱟ ᱢᱚᱦᱚᱞ ᱨᱮᱱ ᱡᱩᱣᱟᱹᱱ ᱠᱚ᱾ ᱥᱟᱞᱠᱷᱟᱱ ᱢᱩᱨᱢᱩᱣᱟᱜ ᱪᱤᱴᱷᱤ ᱥᱟᱠᱟᱢ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱴᱷᱮᱱ᱾ ᱯᱷᱩᱰ ᱠᱤᱴ ᱮ ᱪᱟᱞᱟᱫ ᱠᱚᱣᱟ ᱯᱚᱥᱪᱤᱢᱟᱧᱪᱚᱞ ᱩᱱᱱᱚᱭᱚᱱ ᱵᱤᱵᱷᱟᱜᱽ ᱨᱮᱱ ᱢᱚᱱᱛᱨᱤ ᱥᱚᱱᱫᱷᱟᱨᱟᱱᱤ ᱴᱩᱰᱩ᱾ ᱪᱟᱴᱟᱨ ᱧᱩᱨ ᱛᱮ ᱜᱚᱡ ᱟᱠᱟᱱ ᱦᱚᱲ ᱯᱟᱥ ᱨᱮ ᱵᱟᱸᱠᱩᱲᱟ ᱡᱮᱞᱟ ᱨᱮᱱ ᱥᱚᱵᱷᱟᱫᱷᱤᱯᱚᱛᱤ ᱢᱨᱤᱛᱩᱧᱡᱚᱭ ᱢᱩᱨᱢᱩ᱾ ᱡᱷᱟᱲᱠᱷᱚᱸᱰ ᱨᱮᱱᱟᱜ ᱡᱟᱢᱛᱟᱲᱟ ᱨᱮ ᱥᱟᱱᱛᱟᱲ ᱠᱚᱲᱟ ᱦᱚᱯᱚᱱ ᱡᱟᱹᱛ ᱫᱷᱚᱨᱚᱢ ᱟᱛᱮ ᱠᱚ ᱨᱚᱲ ᱢᱟᱜᱟᱞ ᱠᱮᱫᱮᱭᱟ᱾ ᱚᱠᱛᱚ ᱟᱨ ᱦᱟᱞᱚᱛ ᱜᱮ ᱞᱟᱹᱭᱟ ᱪᱮᱫ ᱪᱮᱠᱟ ᱞᱟᱹᱠᱛᱤᱭᱟ ᱟᱨ ᱚᱠᱟ ᱫᱚ ᱵᱟᱝ ᱫᱚᱨᱠᱟᱨᱟ᱾ ᱚᱱᱟ ᱫᱤᱱ ᱠᱷᱚᱱ ᱜᱮ ᱞᱟᱹᱭᱟ ᱚᱱᱠᱟᱱ ᱦᱟᱞᱚᱛ᱾ ᱟᱨ ᱦᱟᱹᱵᱤᱡ ᱟᱴᱠᱟᱨ ᱠᱟᱛᱮ ᱵᱟᱨ ᱫᱷᱟᱣ ᱨᱮᱱ ᱢᱟᱨᱮᱱ ᱮᱢᱯᱤ ᱥᱟᱞᱠᱷᱟᱱ ᱢᱩᱨᱢᱩ ᱯᱚᱥᱪᱤᱢ ᱵᱚᱝᱜᱚ ᱨᱮᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱴᱷᱮᱱ ᱵᱮᱣᱨᱟ ᱥᱟᱠᱟᱢ ᱮ ᱵᱷᱮᱡᱟ ᱟᱫᱮᱭᱟ᱾ ᱯᱟᱨᱚᱢᱮᱱ 16 ᱡᱩᱱ 2021 ᱢᱟᱹᱦᱤᱛ ᱦᱤᱞᱳᱜ ᱚᱱᱟ ᱪᱤᱴᱷᱤ ᱥᱟᱠᱟᱢ ᱫᱚ ᱠᱳᱞ ᱟᱠᱟᱱᱟ ᱢᱮᱱᱛᱮ ᱵᱟᱰᱟᱭ ᱠᱟᱱᱟ᱾ ᱯᱚᱥᱪᱤᱢ ᱵᱚᱝᱜᱚ ᱨᱮᱱ ᱟᱹᱫᱤᱵᱟᱹᱥᱤ ᱥᱟᱶᱛᱮ ᱯᱚᱲᱥᱤ ᱯᱚᱱᱚᱛ ᱨᱮᱱ ᱟᱹᱫᱤᱵᱟᱹᱥᱤ ᱠᱚᱣᱟᱜ ᱞᱟᱦᱟᱱᱛᱤ ᱤᱫᱤ ᱠᱟᱛᱮ ᱢᱮᱫ ᱞᱩᱛᱩᱨ ᱞᱟᱹᱜᱤᱫ ᱟᱨᱫᱟᱥ ᱫᱚᱦᱚ ᱦᱩᱭ ᱟᱠᱟᱱᱟ᱾ ᱟᱨᱦᱚᱸ ᱵᱟᱰᱟᱭ ᱟᱠᱟᱱᱟ, ᱫᱟᱨᱟᱭ ᱠᱟᱱ ᱥᱮᱱᱥᱟᱥ ᱨᱮ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱠᱳᱰ ᱨᱮᱱᱟᱜ ᱢᱟᱱᱱᱚᱛᱟ, ᱯᱚᱥᱪᱤᱢ ᱵᱚᱝᱜᱚ ᱨᱮ ᱰᱟᱹᱱ ᱯᱟᱹᱛᱭᱟᱹᱣ ᱦᱟᱹᱯᱤᱫ ᱞᱟᱹᱜᱤᱫ ᱟᱭᱤᱱ ᱛᱮᱭᱟᱨ, ᱡᱟᱱᱟᱢ ᱟᱲᱟᱝ ᱛᱮ ᱥᱮᱪᱮᱫ ᱨᱮᱱᱟᱜ ᱟᱨᱫᱟᱥ, ᱟᱹᱫᱤᱵᱟᱹᱥᱤ ᱜᱷᱟᱨᱚᱸᱡᱽ ᱠᱚ ᱡᱟᱛᱮ ᱨᱳᱡᱽᱜᱟᱨ ᱵᱟᱹᱲᱛᱤ ᱠᱟᱨ ᱛᱮᱠᱚ ᱠᱚᱨᱟᱣ ᱫᱟᱲᱮᱭᱟᱜ ᱢᱟ, ᱟᱹᱫᱤᱵᱟᱹᱥᱤ ᱜᱷᱟᱨᱚᱸᱡᱽ ᱠᱷᱚᱱ ᱵᱟᱹᱲᱤᱡ ᱱᱮᱥᱟ ᱥᱮ ᱦᱮᱣᱟ ᱥᱟᱦᱟ ᱞᱟᱹᱜᱤᱫ ᱠᱟᱹᱢᱤ ᱦᱚᱨᱟ ᱥᱟᱵ, ᱯᱷᱮᱠ ᱮᱥᱴᱤ ᱥᱟᱨᱴᱤᱯᱷᱤᱠᱮᱴ ᱫᱷᱟᱨᱤ ᱠᱚ ᱯᱟᱸᱡᱟ ᱧᱟᱢ ᱟᱨ ᱩᱱᱠᱩ ᱵᱤᱨᱩᱫᱽ ᱨᱮ ᱠᱚᱲᱟ ᱵᱮᱵᱚᱥᱛᱷᱟ ᱦᱟᱛᱟᱣ ᱞᱮᱠᱟᱱ ᱥᱟᱠᱟᱢ ᱠᱚ ᱴᱷᱟᱶ ᱮ ᱧᱟᱢ ᱟᱠᱟᱫᱟ᱾ ᱢᱩᱠᱷᱭᱚᱢᱚᱱᱛᱨᱤ ᱴᱷᱮᱱ ᱵᱷᱮᱡᱟ ᱟᱠᱟᱱ ᱪᱤᱴᱷᱤ ᱥᱟᱠᱟᱢ ᱠᱟᱹᱢᱤ ᱦᱩᱭ ᱞᱮᱱᱠᱷᱟᱱ ᱟᱹᱫᱤᱵᱟᱹᱥᱤ ᱠᱚᱣᱟᱜ ᱟᱹᱰᱤ ᱜᱟᱱ ᱩᱯᱚᱠᱟᱨ ᱦᱩᱭᱩᱜᱼᱟ ᱢᱮᱱᱛᱮ ᱟᱹᱠᱤᱞ ᱢᱚᱦᱚᱞ ᱦᱚᱲ ᱠᱚ ᱟᱭ ᱩᱢᱟᱹᱱ ᱮᱫᱟ᱾ ᱢᱩᱠᱷᱭᱚᱢᱚᱱᱛᱨᱤ ᱴᱷᱮᱱ ᱠᱳᱞ ᱟᱠᱟᱱ ᱪᱤᱴᱷᱤ ᱨᱮᱱᱟᱜ ᱠᱷᱚᱵᱚᱨ ᱟᱹᱫᱤᱵᱟᱹᱥᱤ ᱴᱚᱴᱷᱟ ᱠᱚᱨᱮ ᱞᱮᱛᱟᱲ ᱜᱮ ᱢᱟᱸᱰᱣᱟ ᱵᱟᱲᱟᱭ ᱠᱟᱱᱟ ᱟᱨ ᱚᱱᱟ ᱤᱫᱤ ᱠᱟᱛᱮ ᱫᱚᱢᱮ ᱨᱚᱲ ᱨᱚᱯᱚᱲ ᱦᱩᱭᱩᱜ ᱠᱟᱱᱟ ᱢᱮᱱᱛᱮ ᱵᱟᱰᱟᱭ ᱠᱟᱱᱟ᱾ ᱠᱳᱵᱷᱤᱰ ᱠᱚᱨᱳᱱᱟ ᱛᱮᱡᱚᱣᱟᱜ ᱞᱚᱪᱟ ᱠᱷᱟᱢᱪᱟ ᱵᱚᱛᱚᱨ ᱛᱮ ᱵᱚᱱᱫᱚ ᱟᱠᱟᱱᱟ ᱚᱝᱜᱚᱱᱣᱟᱲᱤ ᱠᱮᱱᱫᱨᱚ᱾ ᱚᱯᱩᱥᱴᱤ ᱨᱟᱵᱚᱲᱮᱫ ᱠᱚᱣᱟᱭ ᱠᱟᱹᱴᱤᱡ ᱜᱤᱫᱽᱨᱟᱹ ᱠᱚ᱾ ᱚᱱᱟᱛᱮ ᱯᱩᱨᱩᱞᱤᱭᱟᱹ ᱡᱮᱞᱟ ᱨᱮᱱᱟᱜ ᱢᱟᱱᱵᱟᱡᱟᱨ 1 ᱱᱚᱝ ᱵᱞᱚᱠ ᱯᱨᱚᱥᱟᱥᱚᱱ ᱟᱨ ᱯᱚᱧᱪᱟᱭᱮᱛ ᱥᱚᱢᱤᱛᱤᱭᱟᱜ ᱱᱚᱣᱟ ᱩᱫᱽᱫᱮᱜ ᱧᱮᱞ ᱞᱮᱱᱟ᱾ ᱚᱯᱩᱥᱴᱤ ᱛᱮ ᱞᱚᱦᱚᱡᱩᱨᱤᱜ ᱠᱟᱱ ᱜᱤᱫᱽᱨᱟᱹ ᱠᱚ ᱯᱷᱩᱰ ᱠᱤᱴ ᱪᱟᱞ ᱦᱩᱭᱮᱱᱟ᱾ ᱯᱚᱥᱪᱤᱢ ᱵᱚᱝᱜᱚ ᱥᱚᱨᱠᱟᱨ ᱨᱮᱱ ᱯᱚᱥᱪᱤᱢᱟᱧᱪᱚᱞ ᱩᱱᱱᱚᱭᱚᱱ ᱵᱤᱵᱷᱟᱜᱽ ᱨᱮᱱ ᱥᱟᱫᱷᱤᱱ ᱫᱟᱭᱤᱛᱛᱚ ᱯᱨᱟᱯᱛᱚ ᱢᱚᱱᱛᱨᱤ ᱥᱚᱱᱫᱷᱟᱨᱟᱱᱤ ᱴᱩᱰᱩ ᱩᱱᱠᱩ ᱚᱯᱩᱥᱴᱤ ᱦᱟᱞᱚᱛ ᱨᱮ ᱯᱟᱲᱟᱜ ᱠᱟᱱ ᱜᱤᱫᱽᱨᱟᱹ ᱠᱚ ᱯᱷᱩᱰ ᱠᱤᱴ ᱮ ᱮᱢ ᱪᱟᱞᱟᱜ ᱠᱚᱣᱟ᱾ ᱚᱱᱟ ᱯᱷᱩᱰ ᱠᱤᱴ ᱨᱮ ᱢᱮᱱᱟᱜ ᱟᱠᱟᱫᱟ ᱛᱟᱵᱮᱱ ᱜᱩᱲ, ᱥᱚᱭᱟᱵᱤᱱ, ᱰᱟᱞ ᱪᱷᱟᱛᱩ, ᱥᱟᱵᱟᱱ ᱟᱨ ᱢᱟᱥᱠ᱾ ᱟᱨᱦᱚᱸ ᱵᱟᱰᱟᱭ ᱟᱠᱟᱱᱟ, ᱡᱟᱦᱟᱸ ᱜᱷᱟᱨᱚᱸᱡᱽ ᱠᱚ 100 ᱫᱤᱱ ᱠᱟᱹᱢᱤ ᱥᱟᱶ ᱡᱚᱯᱲᱟᱣ ᱢᱮᱱᱟᱜ ᱠᱚ, ᱠᱟᱭᱨᱟ, ᱯᱤᱯᱟᱹ, ᱯᱮᱭᱟᱨᱟ, ᱢᱩᱱᱜᱟᱹ ᱫᱟᱨᱮ ᱯᱚᱦᱟ ᱮᱢ ᱠᱟᱛᱮ ᱵᱟᱜᱟᱱ ᱵᱮᱱᱟᱣ ᱟᱠᱚ ᱨᱮᱱᱟᱜ ᱠᱩᱨᱩᱢᱩᱴᱩ ᱪᱟᱞᱟᱜ ᱠᱟᱱᱟ᱾ ᱚᱱᱟ ᱥᱟᱶᱛᱮ ᱚᱱᱟ ᱵᱟᱜᱟᱱ ᱵᱟᱧᱪᱟᱣ ᱫᱚᱦᱚ ᱞᱟᱹᱜᱤᱫ ᱫᱟᱜ ᱨᱩᱠᱷᱤᱭᱟᱹ ᱫᱚᱦᱚᱭ ᱨᱮᱱᱟᱜ ᱦᱚᱸᱠᱚ ᱵᱮᱵᱚᱥᱛᱷᱟᱭᱟ᱾ ᱚᱱᱟ ᱥᱟᱶᱛᱮ ᱡᱤᱭᱟᱹᱞᱤ ᱟᱹᱥᱩᱞ ᱞᱟᱹᱜᱤᱫ ᱥᱤᱢ ᱟᱨ ᱢᱮᱨᱚᱢ ᱜᱩᱫᱽᱲᱤ ᱡᱩᱫᱟᱹ ᱡᱩᱫᱟᱹ ᱵᱮᱱᱟᱜᱼᱟ᱾ ᱯᱟᱨᱚᱢᱮᱱ 16 ᱡᱩᱱ 2021 ᱢᱟᱹᱦᱤᱛ ᱦᱤᱞᱳᱜ ᱢᱟᱱᱵᱟᱡᱟᱨ ᱨᱮᱱᱟᱜ ᱚᱱᱟ ᱟᱠᱷᱲᱟ ᱨᱮ ᱢᱚᱱᱛᱨᱤ ᱥᱟᱶ ᱯᱩᱨᱩᱞᱤᱭᱟᱹ ᱡᱮᱞᱟ ᱥᱟᱥᱚᱠ ᱟᱨ ᱢᱟᱱᱵᱟᱡᱟᱨ ᱨᱮᱱ ᱵᱤᱰᱤᱳ ᱦᱚᱸᱠᱤᱱ ᱥᱮᱴᱮᱨ ᱛᱟᱦᱮᱸ ᱠᱟᱱᱟ᱾ ᱵᱩᱡᱽ ᱠᱷᱟᱱ ᱵᱩᱡᱽ ᱢᱮ, ᱵᱟᱝᱠᱷᱟᱱ ᱛᱷᱤᱨ ᱠᱚᱜ ᱢᱮ᱾ ᱴᱷᱤᱠ ᱱᱚᱝᱠᱟᱱ ᱢᱚᱱᱮ ᱠᱟᱛᱮ ᱜᱮ ᱱᱤᱭᱟᱹ ᱫᱷᱟᱣ ᱫᱚ ᱥᱟᱱᱛᱟᱲᱤ ᱚᱞᱪᱤᱠᱤ ᱛᱮ ᱱᱮᱦᱚᱨ ᱥᱟᱠᱟᱢ ᱠᱚ ᱪᱟᱞ ᱟᱫᱮᱭᱟ ᱵᱤᱰᱤᱳ᱾ ᱯᱚᱥᱪᱤᱢ ᱵᱚᱝᱜᱚ ᱨᱮᱱᱟᱜ ᱵᱟᱸᱠᱩᱲᱟ ᱡᱮᱞᱟ ᱥᱟᱨᱮᱝᱜᱟ ᱨᱮᱱᱟᱜ ᱜᱷᱚᱴᱚᱱᱟ᱾ ᱥᱟᱨᱮᱝᱜᱟ ᱵᱟᱡᱟᱨ ᱢᱤᱥᱚᱱ ᱰᱟᱹᱦᱤ ᱥᱩᱨ ᱵᱟᱥ ᱡᱟᱹᱛᱤ ᱯᱚᱛᱤᱠᱟᱞᱚᱭ ᱴᱮᱠᱟ ᱥᱴᱮᱱᱰ ᱥᱩᱨ ᱥᱛᱷᱟᱯᱚᱱ ᱦᱩᱭᱩᱜ ᱠᱟᱱᱟ ᱵᱤᱨ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ᱾ ᱡᱟᱣ ᱥᱮᱨᱢᱟ 30 ᱡᱩᱱ ᱦᱤᱡᱩᱜᱼᱟ ᱥᱮᱱᱚᱜᱼᱟ᱾ ᱮᱱ ᱦᱤᱞᱳᱜ ᱱᱮᱛᱟ ᱢᱚᱱᱛᱨᱤ ᱥᱚᱨᱠᱟᱨᱤ ᱚᱯᱷᱤᱥᱟᱨ ᱧᱮᱞ ᱧᱟᱢ ᱟᱠᱚ ᱚᱱᱟ ᱢᱩᱴᱷᱟᱹᱱ᱾ ᱦᱩᱞ ᱢᱟᱦᱟ ᱢᱟᱱᱟᱣ ᱞᱟᱹᱜᱤᱫ ᱫᱚ ᱵᱟᱝᱟ, ᱦᱩᱞ ᱯᱚᱨᱚᱵᱽ ᱥᱮ ᱦᱩᱞ ᱩᱛᱥᱚᱵ ᱞᱟᱹᱜᱤᱫ᱾ ᱮᱴᱟᱜ ᱫᱤᱱ ᱫᱚ ᱟᱹᱰᱤ ᱫᱟᱭᱟ ᱜᱮ, ᱴᱩᱣᱟᱹᱨ ᱜᱤᱫᱽᱨᱟᱹ ᱞᱮᱠᱟ᱾ ᱩᱱᱠᱤᱱ ᱢᱩᱴᱷᱟᱹᱱ ᱯᱟᱥ ᱨᱮᱜᱮ ᱵᱟᱥ ᱡᱟᱹᱛᱤ ᱯᱚᱛᱤᱠᱟᱞᱚᱭ ᱢᱮᱱᱟᱜ ᱦᱚᱛᱮᱡ ᱛᱮ ᱡᱟᱣᱜᱮ ᱧᱮᱞᱚᱜᱼᱟ ᱥᱟᱭᱠᱮᱞ ᱢᱚᱴᱚᱨ ᱥᱟᱭᱠᱮᱞ ᱚᱱᱟ ᱥᱟᱢᱟᱝ ᱨᱮᱠᱚ ᱫᱚᱦᱚ ᱟᱠᱟᱫᱟ, ᱵᱟᱝᱠᱷᱟᱱ ᱠᱚ ᱴᱷᱮᱥ ᱟᱠᱟᱫᱟ, ᱡᱚᱵᱽᱨᱟ ᱯᱮᱨᱮᱡ ᱯᱟᱱ ᱡᱚᱢ ᱠᱟᱛᱮ ᱠᱚ ᱛᱷᱚ ᱟᱠᱟᱫᱟ᱾ ᱱᱚᱣᱟ ᱠᱚ ᱵᱟᱠᱚ ᱧᱮᱞ ᱥᱟᱦᱟᱣ ᱫᱟᱲᱮᱭᱟᱜ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱥᱟᱨᱜᱟ ᱢᱩᱞᱩᱠ ᱠᱚᱢᱤᱴᱤ 17 ᱡᱩᱱ 2021 ᱢᱟᱹᱦᱤᱛ ᱦᱤᱞᱳᱜ ᱵᱤᱨ ᱵᱟᱱᱴᱟ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱚᱱᱚᱬᱦᱮ ᱧᱮᱞᱛᱮ ᱯᱨᱚᱛᱤᱵᱟᱫ ᱟᱨ ᱫᱷᱤᱠᱠᱟᱨ ᱵᱟᱰᱟᱭ ᱦᱚᱪᱚ ᱠᱮᱫᱟ ᱠᱚ᱾ ᱟᱨ ᱱᱚᱣᱟ ᱯᱨᱚᱛᱤᱵᱟᱫ ᱥᱟᱠᱟᱢ ᱫᱚ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱵᱤᱰᱤᱳ ᱠᱚ ᱪᱟᱞ ᱟᱫᱮᱭᱟ ᱟᱨ ᱠᱚ ᱫᱟᱹᱵᱤ ᱟᱠᱟᱫᱟ ᱫᱟᱨᱟᱭ ᱠᱟᱱ ᱦᱩᱞ ᱢᱟᱦᱟ ᱞᱟᱦᱟᱨᱮ ᱢᱩᱴᱷᱟᱹᱱ ᱠᱤᱱ ᱥᱟᱢᱟᱝ ᱨᱮ ᱨᱮᱞᱤᱝ ᱮᱠᱟᱞᱛᱮ ᱠᱚᱨᱟᱣ ᱦᱩᱭᱩᱜᱼᱟ᱾ ᱱᱚᱣᱟ ᱤᱫᱤ ᱠᱟᱛᱮ ᱥᱟᱨᱮᱝᱜᱟ ᱨᱮᱱ ᱵᱤᱰᱤᱳ ᱯᱷᱟᱦᱤᱢ ᱟᱞᱮᱢ ᱢᱮᱱ ᱠᱟᱫᱟᱭ, ᱟᱞᱮ ᱯᱨᱚᱥᱟᱥᱚᱱ ᱯᱟᱦᱴᱟ ᱠᱷᱚᱱ ᱞᱮ ᱠᱩᱨᱩᱢᱩᱴᱩᱭᱟ ᱡᱟᱛᱮ ᱨᱮᱞᱤᱝ ᱮᱢ ᱜᱟᱱᱚᱜ ᱢᱟ, ᱛᱚᱵᱮ ᱱᱮᱥ ᱫᱚ 30 ᱡᱩᱱ ᱞᱟᱦᱟ ᱫᱚ ᱵᱟᱝ ᱜᱟᱱᱚᱜᱼᱟ ᱠᱚᱨᱳᱱᱟ ᱯᱚᱨᱤᱥᱛᱷᱤᱛᱤ ᱠᱷᱟᱹᱛᱤᱨ᱾ ᱵᱟᱸᱠᱩᱲᱟ ᱡᱮᱞᱟ ᱥᱚᱵᱷᱟᱫᱷᱤᱯᱚᱛᱤ ᱢᱮᱱᱮᱫ ᱨᱟᱭᱯᱩᱨ ᱵᱤᱫᱷᱟᱱ ᱥᱚᱵᱷᱟ ᱨᱮ ᱮᱢᱮᱞᱮ ᱢᱨᱤᱛᱩᱧᱡᱚᱭ ᱢᱩᱨᱢᱩ ᱞᱟᱹᱭ ᱠᱟᱫᱟᱭ, ᱵᱤᱨ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱮᱴᱟᱜ ᱵᱷᱟᱞᱤ ᱡᱟᱭᱜᱟ ᱛᱮ ᱤᱫᱤ ᱠᱟᱛᱮ ᱛᱷᱟᱯᱚᱱ ᱨᱮᱱᱟᱜ ᱠᱩᱨᱩᱢᱩᱴᱩ ᱪᱟᱞᱟᱜ ᱠᱟᱱᱟ, ᱚᱸᱰᱮ ᱜᱮ ᱨᱮᱞᱤᱝ ᱨᱮᱱᱟᱜ ᱯᱚᱨᱤᱠᱚᱞᱯᱚᱱᱟ ᱢᱮᱱᱟᱜᱼᱟ᱾ ᱱᱮᱦᱚᱨ ᱥᱟᱠᱟᱢ ᱪᱟᱞ ᱨᱮ ᱥᱮᱴᱮᱨ ᱠᱚ ᱛᱟᱦᱮᱸ ᱠᱟᱱᱟ ᱫᱩᱞᱟᱞ ᱠᱤᱥᱠᱩ, ᱥᱩᱵᱮᱱᱫᱩ ᱢᱩᱨᱢᱩ, ᱵᱤᱨᱡᱩ ᱢᱩᱨᱢᱩ, ᱥᱩᱥᱟᱱᱛᱚ ᱦᱟᱸᱥᱫᱟ ᱮᱢᱟᱱ ᱠᱚ᱾ ᱚᱞᱪᱤᱠᱤ ᱛᱮ ᱱᱮᱦᱚᱨ ᱥᱟᱠᱟᱢ ᱥᱩᱢᱩᱝ ᱫᱚ ᱵᱟᱝᱟ, ᱵᱟᱝᱞᱟ ᱛᱮ ᱚᱞᱟᱜ ᱟᱵᱮᱫᱚᱱ ᱥᱟᱠᱟᱢ ᱦᱚᱸ ᱥᱟᱶᱛᱮ ᱵᱤᱰᱤᱳ ᱴᱷᱮᱱ ᱪᱟᱞ ᱦᱩᱭ ᱟᱠᱟᱱᱟ ᱢᱮᱱᱛᱮ ᱥᱟᱨᱮᱝᱜᱟ ᱠᱷᱚᱱ ᱥᱟᱹᱜᱩᱱ ᱠᱷᱚᱵᱚᱨᱤᱭᱟᱹ ᱢᱟᱨᱥᱟᱞ ᱢᱩᱨᱢᱩ ᱵᱟᱰᱟᱭ ᱦᱚᱪᱚ ᱟᱠᱟᱫᱟᱭ᱾ ᱚᱠᱚᱭ ᱛᱤᱨᱮ ᱱᱚᱣᱟ ᱫᱷᱩᱲᱤ ᱫᱷᱟᱹᱨᱛᱤᱢ ᱵᱟᱹᱜᱤᱭᱟ ᱚᱦᱚᱢ ᱞᱟᱹᱭ ᱠᱮᱭᱟ᱾ ᱨᱳᱜᱽ ᱟᱡᱟᱨ ᱛᱮ ᱜᱩᱡᱩᱜ ᱜᱩᱨᱩᱜ ᱫᱚ ᱢᱤᱫ ᱞᱮᱠᱟ, ᱢᱮᱱᱠᱷᱟᱱ ᱦᱩᱰᱩᱨ ᱵᱤᱡᱽᱞᱤ ᱪᱮᱴᱮᱨ ᱛᱮᱫᱚ ᱵᱩᱡᱽ ᱦᱚᱸ ᱵᱟᱢ ᱵᱩᱡᱽ ᱛᱤᱭᱟᱹᱜᱟ᱾ ᱢᱤᱫ ᱫᱚᱱᱰᱮᱠ ᱛᱮ ᱜᱤᱫᱟᱹᱨ ᱯᱤᱫᱟᱹᱨ ᱚᱲᱟᱜ ᱦᱚᱲ ᱯᱮᱲᱟ ᱜᱟᱛᱮ ᱠᱚᱢ ᱵᱟᱹᱜᱤ ᱜᱤᱰᱤᱭᱟᱠᱚᱣᱟ᱾ ᱯᱚᱥᱪᱤᱢ ᱵᱚᱝᱜᱚ ᱨᱮᱱᱟᱜ ᱵᱟᱸᱠᱩᱲᱟ ᱡᱮᱞᱟ ᱨᱟᱭᱯᱩᱨ ᱵᱞᱚᱠ ᱨᱮᱱᱟᱜ ᱢᱩᱠᱩᱱᱫᱚᱯᱩᱨ ᱟᱛᱳ ᱨᱮᱱ ᱛᱚᱯᱚᱱ ᱥᱚᱨᱮᱱ ᱪᱮᱴᱮᱨ ᱧᱩᱨᱩ ᱛᱮ ᱜᱚᱡ ᱟᱠᱟᱱᱟᱭ ᱦᱟᱞᱮ ᱜᱮ᱾ ᱪᱮᱴᱮᱨ ᱛᱮ ᱜᱚᱡ ᱟᱠᱟᱱ ᱜᱷᱟᱨᱚᱸᱡᱽ ᱨᱮᱱ ᱦᱚᱲ ᱥᱟᱶ ᱧᱮᱯᱮᱞ ᱠᱟᱛᱮ ᱯᱟᱥ ᱨᱮ ᱢᱮᱱᱟᱭᱟ ᱢᱮᱱᱛᱮ ᱥᱟᱦᱚᱥ ᱮ ᱮᱢᱟᱜ ᱠᱚᱣᱟ ᱵᱟᱸᱠᱩᱲᱟ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱢᱮᱱᱮᱫ ᱨᱟᱭᱯᱩᱨ ᱵᱤᱫᱷᱟᱱ ᱥᱚᱵᱷᱟ ᱨᱮᱱ ᱮᱢᱮᱞᱮ ᱢᱨᱤᱛᱩᱧᱡᱚᱭ ᱢᱩᱨᱢᱩ᱾ ᱯᱟᱨᱚᱢᱮᱱ 17 ᱡᱩᱱ 2021 ᱢᱟᱹᱦᱤᱛ ᱦᱤᱞᱳᱜ ᱛᱚᱯᱚᱱ ᱥᱚᱨᱮᱱᱟᱜ ᱚᱲᱟᱜ ᱪᱟᱞᱟᱣ ᱠᱟᱛᱮ ᱜᱚᱡ ᱟᱠᱟᱱ ᱛᱚᱯᱚᱱ ᱥᱚᱨᱮᱱ ᱨᱮᱱ ᱚᱲᱟᱜ ᱮᱨᱟ ᱥᱚᱨᱚᱥᱚᱛᱤ ᱥᱚᱨᱮᱱᱟᱜ ᱛᱤᱨᱮ 5000 ᱴᱟᱠᱟᱭ ᱮᱢ ᱪᱟᱞ ᱟᱫᱮᱭᱟ᱾ ᱚᱱᱟ ᱥᱟᱶᱛᱮ ᱯᱚᱱᱚᱛ ᱥᱚᱨᱠᱟᱨ ᱯᱟᱦᱴᱟ ᱠᱷᱚᱱ ᱠᱷᱚᱛᱤᱯᱩᱨᱚᱱ ᱞᱟᱹᱜᱤᱫ ᱡᱟᱦᱟᱸ ᱠᱚ ᱠᱟᱜᱚᱡᱽ ᱯᱚᱛᱨᱚ ᱡᱚᱢᱟ ᱞᱟᱹᱠᱛᱤᱭᱟ, ᱚᱱᱟ ᱦᱚᱸᱭ ᱵᱟᱰᱟᱭ ᱦᱚᱪᱚ ᱟᱠᱟᱫ ᱠᱚᱣᱟ᱾ ᱵᱟᱸᱠᱩᱲᱟ ᱡᱮᱞᱟ ᱥᱚᱵᱷᱟᱫᱷᱤᱯᱚᱛᱤ ᱢᱨᱤᱛᱩᱧᱡᱚᱭ ᱢᱩᱨᱢᱩ ᱟᱨᱦᱚᱸᱭ ᱞᱟᱹᱭ ᱠᱟᱫᱟ, ᱯᱚᱱᱚᱛ ᱥᱚᱨᱠᱟᱨ ᱯᱟᱦᱴᱟ ᱠᱷᱚᱱ ᱜᱚᱡ ᱟᱠᱟᱱ ᱨᱮ ᱚᱲᱟᱜ ᱦᱚᱲ 20,000 ᱠᱷᱚᱛᱤᱯᱩᱨᱚᱱ ᱮᱢ ᱦᱩᱭᱩᱜ ᱠᱟᱱᱟ᱾ ᱚᱱᱟ ᱠᱷᱚᱛᱤᱯᱩᱨᱚᱱ ᱴᱟᱠᱟ ᱛᱚᱯᱚᱱ ᱥᱚᱨᱮᱱ ᱨᱮᱱ ᱚᱲᱟᱜ ᱦᱚᱲ ᱡᱟᱛᱮ ᱠᱚ ᱧᱟᱢ, ᱚᱱᱟ ᱞᱟᱹᱜᱤᱫ ᱞᱟᱹᱠᱛᱤᱭᱟᱱ ᱠᱟᱜᱚᱡᱽ ᱯᱚᱛᱨᱚ ᱠᱚ ᱡᱚᱢᱟ ᱞᱟᱹᱜᱤᱫ ᱤᱧ ᱞᱟᱹᱭ ᱟᱠᱟᱫ ᱠᱚᱣᱟ᱾ ᱪᱷᱟᱹᱛᱤᱠ ᱡᱟᱹᱛᱤ ᱠᱚ ᱥᱮ ᱯᱨᱚᱥᱟᱥᱚᱱ ᱠᱚ ᱟᱵᱚ ᱟᱹᱫᱤᱵᱟᱹᱥᱤ ᱥᱟᱱᱛᱟᱲ ᱠᱚ ᱟᱹᱰᱤ ᱠᱚᱢᱡᱳᱨ ᱠᱚ ᱵᱩᱡᱷᱟᱹᱣ ᱵᱚᱱᱟ᱾ ᱡᱟᱦᱟᱸ ᱛᱤᱱ ᱚᱠᱛᱚ ᱨᱮᱜᱮ ᱟᱨ ᱡᱟᱦᱟᱱᱟᱜ ᱠᱚᱨᱮ ᱜᱮ ᱟᱹᱰᱤ ᱠᱚ ᱮᱲᱮ ᱵᱚᱱᱟ, ᱫᱟᱞ ᱛᱚᱞ ᱟᱨ ᱦᱮᱱᱚᱥᱛᱟ ᱵᱚᱱᱟ᱾ ᱱᱚᱝᱠᱟᱱ ᱢᱤᱫ ᱪᱤᱛᱟᱹᱨ ᱨᱟᱠᱟᱵ ᱦᱮᱡ ᱮᱱᱟ ᱡᱷᱟᱲᱠᱷᱚᱸᱰ ᱨᱮᱱᱟᱜ ᱡᱟᱢᱛᱟᱲᱟ ᱠᱷᱚᱱ ᱢᱤᱫ ᱥᱟᱱᱛᱟᱲ ᱠᱚᱲᱟ ᱵᱤᱨᱮᱱᱫᱨᱚ ᱦᱟᱸᱥᱫᱟ ᱟᱭᱟᱜ ᱢᱳᱵᱟᱭᱤᱞ ᱡᱩᱛ ᱞᱟᱹᱜᱤᱫ᱾ ᱚᱸᱰᱮ ᱠᱷᱚᱱ ᱜᱮ ᱡᱟᱢᱛᱟᱲᱟ ᱯᱩᱞᱤᱥ ᱠᱚ ᱥᱟᱵ ᱠᱮᱫᱮᱭᱟ᱾ ᱵᱟᱝᱢᱟ ᱟᱹᱰᱤ ᱵᱟᱹᱲᱤᱡ ᱮ ᱵᱮᱵᱚᱦᱟᱨ ᱟᱠᱟᱫᱟ ᱟᱨ ᱮ ᱨᱚᱲ ᱠᱟᱫᱟ᱾ ᱡᱟᱢᱛᱟᱲᱟ ᱯᱩᱞᱤᱥ ᱵᱤᱨᱮᱱᱫᱨᱚ ᱦᱟᱸᱥᱫᱟ ᱛᱷᱟᱱᱟ ᱨᱮ ᱤᱫᱤ ᱠᱟᱛᱮ ᱡᱟᱛ ᱫᱷᱚᱨᱚᱢ ᱟᱛᱮ ᱟᱹᱰᱤ ᱵᱟᱹᱲᱤᱡ ᱠᱚ ᱨᱚᱦᱮᱫ ᱟᱠᱟᱫᱮᱭᱟ᱾ ᱱᱚᱣᱟ ᱜᱷᱚᱴᱚᱱᱟ ᱟᱸᱡᱚᱢ ᱠᱟᱛᱮ ᱮᱞᱟᱠᱟ ᱨᱮᱱ ᱵᱤᱫᱷᱟᱭᱚᱠ ᱤᱨᱯᱷᱟᱱ ᱟᱱᱥᱟᱨᱤ ᱛᱷᱟᱱᱟ ᱨᱮ ᱧᱤᱨ ᱥᱮᱴᱮᱨ ᱮᱱᱟ ᱟᱨ ᱱᱤᱨᱫᱳᱥ ᱵᱤᱨᱮᱱᱫᱨᱚ ᱦᱟᱸᱥᱫᱟᱭ ᱨᱤᱦᱟᱹᱭ ᱠᱮᱫᱮᱭᱟ᱾ ᱟᱹᱫᱤᱵᱟᱹᱥᱤ ᱥᱟᱱᱛᱟᱲ ᱫᱚᱨᱚᱫᱤᱭᱟᱹ ᱵᱤᱫᱷᱟᱭᱚᱠ ᱤᱨᱯᱷᱟᱱ ᱟᱱᱥᱟᱨᱤ ᱛᱷᱟᱱᱟ ᱨᱮᱱ ᱳᱥᱤ ᱨᱚᱦᱮᱫ ᱠᱟᱛᱮ ᱢᱮᱛᱟᱫᱮᱭᱟ ᱡᱮ ᱟᱹᱫᱤᱵᱟᱹᱥᱤ ᱥᱟᱱᱛᱟᱲ ᱠᱚᱫᱚ ᱮᱴᱟᱜ ᱦᱚᱲ ᱵᱤᱨᱳᱫᱷ ᱵᱟᱝ ᱠᱚ ᱨᱚᱲᱟ᱾ ᱠᱚᱢᱡᱳᱨ ᱧᱮᱞᱛᱮ ᱱᱚᱝᱠᱟᱢ ᱚᱯᱚᱢᱟᱱᱮ ᱠᱟᱱᱟ, ᱱᱚᱣᱟ ᱫᱚ ᱵᱟᱝ ᱠᱟᱱᱟ᱾ ᱥᱟᱱᱛᱟᱲ ᱠᱚᱣᱟᱜ ᱥᱟᱦᱟᱣ ᱫᱟᱲᱮ ᱦᱚᱸ ᱢᱮᱱᱟᱜ ᱛᱟᱠᱚᱣᱟ ᱟᱨ ᱦᱩᱞ ᱫᱟᱲᱮ ᱦᱚᱸ ᱢᱮᱱᱟᱜ ᱛᱟᱠᱚᱣᱟ᱾ सर, हम यही बोलना चाहते हैं, अगर बुरा लगेगा तो कस्टमर से माफी। आप कस्टमर सर्विस वाले हैं, प्लीज करके हम लोग के साथ जो हुआ वो तो हुआ, लेकिन अगली बार से हम लोग जैसा ऐसे बिहेव किसी से नहीं कीजिएगा, समझ रहे हैं? देखिए, चलिए, अच्छा बात है, अच्छा बात है। ये आप ग्राहक हैं तो आपको तो आप पैसा कमाने के लिए खोले हैं जी। आप लोग का मतलब है आपका पैसा आप उसी करते हैं, यही लोगों से आपको लगता है। आप दुकान, एक मिनट यार, आप दुकान जो खोले हैं, ग्राहक तो यही लोग ना है। इसको तो भगवान न मानना चाहिए आपको, गाली दीजिएगा आप, ये हम बर्दाश्त नहीं करेंगे, बता दे रहे हैं। लड़का लोग आए, हम आ गए, देखिए, ये लोग के लिए हम आ गए थाना। ये लोग मेरा अपना है, ये लोग, याद रखिएगा आप। अब सुनाए, ये पैर पकड़ लिया बाबू, अब चलो। सर, उठा बैठक करवा दीजिए। नहीं, नहीं, वो गलत बात। ये माफी मांग लिया। पैर छू लिया ना। अबरी पैर छू लिया, अबरी इससे बढ़ के क्या? बात खत्म करो। पैर छू लिया। हाथ मिलाओ, हाथ मिलाओ, हाथ मिलाओ। चलो यार, ए, हाथ मिलाओ। ठीक है बाबू। हाँ। एक माफ वही लोग करता है जिसमें जो है ना, कुछ होता है, वही बात। ᱛᱮᱦᱮᱧᱟᱜ ᱠᱷᱚᱵᱚᱨ ᱫᱚ ᱱᱚᱸᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾